ᱡᱟᱦᱟᱸ ᱞᱮᱠᱟ ᱨᱮᱦᱚᱸ ᱟᱵᱚᱨᱮᱱ ᱡᱟᱶᱟᱭ ᱨᱩᱠᱷᱤᱭᱟᱹ ᱠᱚ ᱦᱩᱭᱩᱜ ᱛᱟᱵᱚᱱᱟ᱾ ᱟᱸᱡᱚᱢᱮᱜᱼᱟᱢ? ᱟᱸᱡᱚᱢᱮᱜᱼᱟᱢ? ᱫᱩᱣᱟᱹᱨ ᱡᱷᱤᱡ ᱢᱮ, ᱫᱩᱣᱟᱹᱨ ᱡᱷᱤᱡ ᱢᱮ᱾ ᱨᱟᱱᱤ, ᱚᱲᱟᱜ ᱵᱷᱤᱛᱨᱤ ᱨᱮ ᱵᱤᱧ ᱮ ᱵᱚᱞᱚ ᱟᱠᱟᱱᱟ᱾ ᱚᱠᱚᱭ ᱢᱮᱱᱟᱜ ᱯᱮ? ᱡᱷᱤᱡ ᱯᱮ᱾ ᱚᱲᱟᱜ ᱨᱮ ᱵᱤᱧ ᱮ ᱵᱚᱞᱚ ᱟᱠᱟᱱᱟ᱾ ᱟᱸᱡᱚᱢ ᱫᱟᱯᱮ? ᱨᱟᱱᱤ! ᱟᱸᱡᱚᱢ ᱢᱮ ᱭᱩ, ᱟᱢᱤᱡ ᱡᱟᱶᱟᱭ ᱥᱚᱛᱚᱨ ᱛᱮ ᱛᱟᱲᱟᱢ ᱵᱟᱲᱟ ᱢᱮᱛᱟᱭ ᱢᱮ᱾ ᱱᱚᱣᱟ ᱵᱚᱛᱚᱨ ᱠᱟᱴᱟᱣ ᱵᱟᱝ ᱠᱟᱴᱟᱣ ᱛᱮᱜᱮ ᱫᱚᱥᱟᱨ ᱛᱮ ᱟᱨᱦᱚᱸᱭ ᱯᱟᱯ ᱠᱟᱫᱟᱭ ᱩᱱᱤ᱾ ᱱᱚᱣᱟ ᱨᱮᱱᱟᱜ ᱯᱷᱮᱰᱟᱛ ᱫᱚ ᱦᱩᱭᱩᱜ ᱠᱟᱱᱟᱭ ᱨᱟᱦᱩ ᱠᱮᱛᱩ᱾ ᱢᱮᱱᱠᱷᱟᱱ ᱱᱚᱣᱟ ᱚᱠᱛᱚ ᱨᱮ ᱨᱟᱦᱩ ᱠᱮᱛᱩ ᱢᱩᱫᱽᱨᱮ ᱠᱟᱞ ᱫᱚ ᱱᱚᱝᱠᱟ ᱠᱟᱛᱮ ᱜᱮ ᱦᱩᱭ ᱟᱠᱟᱱᱟ᱾ ᱟᱞᱚᱢ ᱵᱚᱛᱚᱨᱚᱜᱼᱟ, ᱪᱟᱸᱫᱚ ᱜᱮ ᱟᱲᱟᱜ ᱜᱚᱜ ᱟᱭ ᱢᱮ᱾ ᱞᱟᱹᱭ ᱵᱤᱱ ᱱᱟᱭᱠᱮ ᱵᱟᱵᱟ, ᱚᱠᱟ ᱞᱮᱠᱟᱧ ᱨᱚᱲ ᱵᱟᱲᱟ ᱠᱟᱜᱼᱟ? ᱜᱟᱯᱟ ᱥᱩᱠᱚᱞᱵᱟᱨ, ᱚᱱᱟ ᱫᱤᱱ ᱫᱚ ᱱᱟᱯᱟᱭ ᱜᱮᱭᱟ, ᱚᱠᱛᱚ ᱱᱟᱯᱟᱭ ᱜᱮᱭᱟ᱾ ᱜᱟᱯᱟ ᱵᱮᱲᱟ ᱨᱟᱠᱟᱵ ᱞᱟᱦᱟᱨᱮ ᱛᱩᱯᱩ ᱠᱟᱛᱮ ᱡᱟᱦᱟᱸ ᱠᱷᱚᱱ ᱜᱮ 21 ᱠᱩᱧ ᱠᱷᱚᱱ 21 ᱞᱚᱴᱟ ᱫᱟᱜ, 21 ᱢᱚᱞᱚᱝᱟᱱ ᱛᱤᱨᱞᱟᱹᱣᱟᱜ ᱛᱤ ᱛᱮ ᱟᱢ ᱩᱱᱤ ᱢᱚᱱᱥᱟᱭᱟᱜ ᱧᱩᱛᱩᱢ ᱛᱮ ᱯᱩᱨᱟᱹ 21 ᱪᱩᱠᱟᱹᱜ ᱛᱷᱟᱯᱚᱱ ᱦᱩᱭᱩᱜ ᱛᱟᱢᱟ, 100 ᱧᱩᱛᱩᱢ ᱛᱮ ᱵᱚᱸᱜᱟ ᱦᱩᱭᱩᱜ ᱛᱟᱢᱟ᱾ ᱱᱚᱣᱟ ᱵᱤᱱᱛᱤ ᱵᱟᱠᱷᱮᱲ ᱱᱚᱝᱠᱟ ᱠᱟᱛᱮ ᱯᱩᱨᱟᱹ 21 ᱫᱤᱱ ᱥᱟᱵ ᱠᱟᱛᱮ ᱵᱤᱱᱟᱹ ᱵᱟᱫᱷᱟ ᱵᱟᱝ ᱧᱟᱢ ᱠᱟᱛᱮ ᱟᱢ ᱯᱟᱞᱮᱫ ᱮᱢ ᱵᱚᱸᱜᱟ ᱵᱩᱨᱩ, ᱮᱸᱰᱮᱠᱷᱟᱱ ᱡᱷᱚᱛᱚᱣᱟᱜ ᱫᱳᱥ ᱠᱷᱚᱱᱟᱜ ᱨᱮᱦᱟᱭᱮᱢ ᱧᱟᱢᱟ᱾ ᱩᱱᱜᱮ ᱩᱱᱤ ᱢᱚᱱᱥᱟ ᱟᱭᱳ ᱠᱷᱚᱱ ᱟᱢ ᱮᱵᱚᱝ ᱟᱢᱤᱡ ᱡᱟᱶᱟᱭᱟᱜ ᱜᱷᱟᱨᱚᱸᱡᱽ ᱨᱮ ᱚᱠᱟ ᱚᱵᱷᱟᱵ ᱦᱚᱸ ᱵᱟᱝ ᱦᱤᱡᱩᱜᱼᱟ᱾ ᱮᱠᱮᱱ ᱱᱚᱣᱟ ᱜᱮ ᱵᱟᱝ, ᱟᱢᱟᱜ ᱠᱤᱭᱟᱹ ᱥᱤᱸᱫᱩᱨ ᱡᱟᱭᱡᱩᱜᱽ ᱡᱤᱭᱟᱹᱲ ᱛᱟᱦᱮᱱᱟ᱾ ᱱᱟᱭᱠᱮ ᱵᱟᱵᱟ, ᱟᱹᱵᱤᱱᱟᱜ ᱠᱟᱛᱷᱟ ᱞᱮᱠᱟᱛᱮ 21 ᱫᱤᱱ ᱵᱚᱸᱜᱟ ᱞᱮᱠᱷᱟᱱ ᱜᱮ ᱤᱧᱤᱡ ᱡᱟᱶᱟᱭ ᱪᱮᱛᱟᱱ ᱨᱮ ᱦᱟᱣᱟ ᱫᱩᱥᱤ ᱠᱚ ᱡᱟᱦᱟᱸ ᱦᱤᱡᱩᱜ ᱠᱟᱱᱟ, ᱚᱱᱟ ᱠᱤ ᱥᱟᱦᱟ ᱩᱛᱟᱹᱨᱚᱜᱼᱟ? ᱧᱮᱞ ᱢᱮ ᱭᱩ, ᱯᱩᱨᱩᱫᱷᱩᱞ ᱠᱚ ᱪᱮᱫ ᱠᱚ ᱞᱟᱹᱭ ᱠᱟᱫᱟ ᱵᱟᱰᱟᱭᱟᱢ? ᱱᱮᱦᱚᱨ ᱠᱟᱛᱮ ᱢᱟᱨᱟᱝ ᱵᱩᱨᱩᱢ ᱥᱮᱵᱟᱭ ᱠᱷᱟᱱ ᱢᱟᱨᱟᱝ ᱵᱩᱨᱩ ᱨᱟᱹᱥᱠᱟᱹᱭ ᱧᱟᱢᱟ᱾ ᱴᱷᱤᱠ ᱚᱱᱠᱟ ᱠᱟᱛᱮ ᱜᱮ ᱥᱚᱨᱚᱞ ᱢᱚᱱᱮ, ᱜᱟᱹᱦᱤᱨ ᱢᱚᱱᱮ ᱟᱛᱮ ᱤᱧ ᱚᱠᱟ ᱞᱮᱠᱟᱧ ᱞᱟᱹᱭᱫᱟ ᱚᱱᱠᱟ ᱞᱮᱠᱟ ᱯᱟᱞᱮᱫ ᱮᱢ ᱵᱚᱸᱜᱟ ᱵᱩᱨᱩ ᱞᱮᱠᱷᱟᱱ, ᱮᱸᱰᱮᱠᱷᱟᱱ ᱟᱢᱟᱜ ᱢᱚᱱᱮ ᱨᱮᱱᱟᱜ ᱟᱸᱥ ᱡᱷᱚᱛᱚ ᱜᱚᱴᱟᱜ ᱛᱟᱢᱟ᱾ ᱴᱷᱤᱠ ᱜᱮᱭᱟ ᱱᱟᱭᱠᱮ ᱵᱟᱵᱟ᱾ ᱥᱳᱵᱷᱟᱜᱽᱜᱚᱵᱚᱛᱤ ᱵᱷᱚᱵᱚ᱾ ᱥᱩᱠ ᱨᱮ ᱛᱟᱦᱮᱱ ᱯᱮ ᱭᱩ᱾ ᱢᱚᱱᱥᱟ ᱟᱭᱳᱣᱟᱜ ᱛᱷᱩᱢ ᱟᱢᱟᱜ ᱵᱚᱦᱚᱜ ᱪᱮᱛᱟᱱ ᱨᱮᱜᱮ ᱛᱟᱦᱮᱱᱟ᱾ ᱥᱟᱦᱟᱣ ᱠᱟᱛᱮ ᱛᱟᱦᱮᱱ ᱯᱮ ᱭᱩ᱾ ᱢᱟ ᱛᱚᱵᱮ ᱡᱚᱦᱟᱨ ᱜᱮ᱾ ॐ ध्रुवं ते राजा वरुणो ध्रुवं ते बृहस्पतिः ध्रुवमिन्द्रश्चाग्निश्च राष्ट्रं धारयतां ध्रुवम्। ॐ गणानां त्वां गणपतिं हवामहे कविं कवीनामुपमश्रवस्तमम्। ज्येष्ठराजं ब्रह्मणां ब्रह्मणस्पतः शृण्वन्नो सीदसादनम्। शुभे शोभने मुहूर्ते अद्य ब्रह्मणः द्वितीयपादे श्रीसेतुखण्डे जम्बूद्वीपे दण्डकारण्ये गोदावर्याः दक्षिणे बुद्धावतारे श्रीरामक्षेत्रे चान्द्रमानेन ॐ श्रीमात्रे नमः, महाराज्ञै नमः, श्रीमत्सिंहासनाधीश्वर्यै नमः, चिदग्निकुण्डसम्भूतायै नमः, देवताकार्यसमुचितायै नमः, उद्यद्भानुसहस्रसंभवायै नमः, चतुर्बाहुसमन्वितायै नमः, रागस्वरूपपाषाढ्यायै नमः, ॐ निराकुलायै नमः, निर्गुणायै नमः, निष्कलायै नमः, शान्तायै नमः, निष्कामायै नमः, निरुपद्रवाय नमः, नित्यमुक्तायै नमः, निर्विकाराय नमः, निष्प्रपञ्चाय नमः, निराश्रयाय नमः, नित्यशुद्धाय नमः, नित्यबुद्धाय नमः, निरवध्याय नमः, निरन्तराय नमः, निष्कारणाय नमः, निष्कलङ्काय नमः, निरुपाधये नमः, निरीश्वराय नमः, निरायाय नमः, रागोन्मथनीयाय नमः, निर्मलाय नमः, अनाशिन्यै नमः, नित्यसुखाय नमः, निरहङ्काराय नमः, निर्मावहाय नमः, मोहनाशिन्यै नमः, निर्ममाय नमः, श्रीमत्त्रिपुरसुन्दर्यै नमः, श्री साध्यञ्चमूर्तिसंयुक्तं वह्निनायोजितम् श्रीललितादेवी देवताभ्यो नमः, दीपं समर्पयामि। साध्यञ्चमूर्तिसंयुक्तं वह्निनायोजितम् श्रीललितादेवी देवताभ्यो नमः, दीपं समर्पयामि। दीपा दीपानन्तरम् आचमनीयं समर्पयामि। आचमनीयानन्तरं परिमळपत्रपुष्पं समर्पयामि। यानि कानि च पापानि जन्मान्तरकृतानि च तानि तानि प्रणश्यन्ति प्रदक्षिणपदे पदे। सकलाभीष्टप्राप्तिरस्तु, दीर्घसुमङ्गली भव। ᱚᱠᱚᱭ ᱟᱢ ᱫᱚ? ᱪᱮᱫᱟᱜ ᱱᱚᱣᱟ ᱠᱚᱢ ᱠᱚᱞᱥᱟ ᱜᱤᱰᱤ ᱠᱟᱜ ᱠᱟᱱᱟ? ᱤᱧ ᱚᱠᱚᱭ ᱠᱟᱹᱱᱟᱹᱧ ᱱᱤᱛ ᱦᱚᱸ ᱵᱟᱢ ᱵᱟᱲᱟᱭ ᱫᱟᱲᱮ ᱠᱟᱣᱫᱟ? ᱤᱧ ᱫᱚ ᱵᱤᱧ ᱠᱩᱲᱤ ᱟᱨ ᱟᱢ ᱡᱟᱶᱟᱭᱤᱡ ᱡᱚᱢ ᱫᱩᱛ᱾ ᱟᱢ ᱵᱚᱸᱜᱟ ᱵᱩᱨᱩ ᱟᱢ ᱩᱯᱟᱹᱥ ᱞᱮᱠᱷᱟᱱ ᱟᱢᱤᱡ ᱡᱟᱶᱟᱭ ᱠᱤ ᱵᱟᱭ ᱜᱩᱡᱩᱜᱼᱟᱭ? ᱟᱢ ᱫᱚ ᱚᱱᱟ ᱜᱮᱠᱤᱢ ᱵᱷᱟᱹᱵᱤᱜ ᱠᱟᱱᱟ? ᱚᱱᱟ ᱫᱚ ᱟᱢᱟᱜ ᱠᱩᱠᱢᱩ ᱜᱮ᱾ ᱚᱱᱟᱛᱮ ᱞᱟᱹᱞᱟᱹᱭᱤᱧ ᱦᱮᱡ ᱞᱮᱱᱟ᱾ ᱦᱮᱸ ᱢᱚᱱᱥᱟ ᱟᱭᱳ, ᱟᱵᱚᱣᱟᱜ ᱢᱟᱱᱣᱟ ᱡᱟᱹᱛᱤ ᱟᱵᱚᱣᱟᱜ ᱜᱷᱟᱨᱚᱸᱡᱽ ᱨᱮᱱᱟᱜ ᱵᱷᱟᱹᱞᱟᱹᱭ ᱞᱟᱹᱜᱤᱫ ᱛᱮᱜᱮ ᱢᱚᱱᱥᱟ ᱛᱷᱟᱱ ᱦᱚᱸᱞᱮ ᱛᱷᱟᱯᱚᱱ ᱠᱟᱜ ᱜᱮᱭᱟ ᱟᱞᱮ᱾ ᱨᱳᱜᱽ ᱟᱡᱟᱨ ᱟᱨᱦᱚᱸ ᱥᱟᱱᱟᱢ ᱠᱚ ᱴᱤᱠᱟᱹᱣ ᱫᱟᱨᱟᱢ ᱞᱟᱹᱜᱤᱫ ᱩᱱᱤ ᱟᱞᱮ ᱛᱚᱣᱟ ᱟᱛᱮᱫ ᱞᱮ ᱵᱚᱸᱜᱟ ᱵᱩᱨᱩᱣᱟᱭ ᱜᱮᱭᱟ᱾ ᱢᱚᱱᱥᱟ ᱟᱭᱳ ᱦᱚᱸ ᱚᱲᱟᱜ ᱵᱚᱸᱜᱟ ᱞᱮᱠᱟᱞᱮ ᱫᱮᱵᱟ ᱥᱮᱵᱟᱭ ᱜᱮᱭᱟ᱾ ᱱᱚᱝᱠᱟᱱ ᱧᱩᱛᱩᱢᱟᱱ ᱵᱚᱝᱥᱚ ᱨᱮ ᱢᱚᱱᱥᱟ ᱟᱭᱳ ᱧᱩᱛᱩᱢ ᱛᱮ ᱡᱟᱱᱟᱢᱮᱢ ᱧᱟᱢ ᱟᱠᱟᱫᱼᱟ᱾ ᱟᱢᱟᱜ ᱱᱚᱝᱠᱟ ᱯᱩᱡᱟᱹ ᱯᱟᱨᱵᱚᱱ ᱨᱮ ᱵᱟᱫᱷᱟ ᱮᱢᱚᱜ ᱵᱟᱝ ᱥᱟᱡᱟᱜ ᱛᱟᱢᱟ᱾ ᱧᱮᱞ ᱢᱮ, ᱤᱧ ᱡᱮᱱᱚ ᱡᱤᱭᱚᱱ ᱨᱮ ᱥᱟᱨᱟ ᱜᱷᱟᱹᱲᱤᱡ ᱜᱮ ᱢᱚᱞᱚᱝᱟᱱ ᱜᱤᱧ ᱛᱟᱦᱮᱱ ᱢᱟ᱾ ᱚᱱᱟ ᱛᱷᱩᱢ ᱵᱚᱫᱚᱞ ᱛᱮ ᱟᱢ ᱤᱧ ᱨᱟᱺᱰᱤ ᱥᱟᱡᱟᱣ ᱠᱟᱛᱮᱫ ᱟᱢ ᱤᱧᱟᱹᱜ ᱵᱚᱸᱜᱟ ᱵᱩᱨᱩᱢ ᱵᱚᱱᱫᱚᱭ ᱛᱤᱧ ᱞᱟᱹᱜᱤᱫ, ᱦᱳᱭ ᱥᱮ? ᱤᱧ ᱟᱨ ᱤᱧᱤᱡ ᱱᱟᱜᱽ ᱨᱟᱡᱟ ᱫᱚ ᱟᱹᱞᱤᱧᱟᱜ ᱢᱤᱞᱚᱱ ᱯᱟᱹᱭᱞᱟᱹ ᱨᱮ ᱟᱢᱤᱡ ᱡᱟᱶᱟᱭ ᱟᱨ ᱟᱡ ᱨᱮᱱ ᱜᱟᱛᱮ ᱠᱚᱲᱟ ᱠᱚ ᱤᱧᱤᱡ ᱱᱟᱜᱽᱨᱟᱡᱽ ᱜᱚᱡ ᱠᱟᱛᱮ ᱤᱧᱟᱹᱝ ᱡᱤᱣᱤ ᱫᱚ ᱱᱚᱨᱚᱠᱯᱩᱨᱤ ᱨᱮᱠᱚ ᱵᱷᱤᱡᱟᱹᱣ ᱟᱠᱟᱫ ᱛᱤᱧᱟ᱾ ᱤᱧᱟᱹᱝ ᱥᱩᱠ ᱨᱮᱱᱟᱜ ᱡᱤᱭᱚᱱ ᱫᱚ ᱟᱢᱤᱡ ᱯᱟᱯᱤ ᱡᱟᱶᱟᱭ ᱮᱠᱟᱞᱮ ᱞᱚ ᱛᱚᱲᱮ ᱟᱠᱟᱫ ᱛᱤᱧᱟᱭ᱾ ᱟᱢ ᱫᱚ ᱪᱮᱫ ᱩᱱᱤ ᱥᱚᱵᱷᱟᱣᱟᱢ ᱜᱮᱭᱟᱭ? ᱦᱮ ᱢᱚᱱᱥᱟ ᱟᱭᱳ, ᱱᱟᱜᱽᱨᱟᱡᱟ ᱜᱚᱡ ᱞᱟᱹᱜᱤᱫ ᱤᱧ ᱡᱟᱶᱟᱭ ᱢᱚᱴᱮ ᱜᱮ ᱵᱟᱭ ᱠᱟᱹᱭ ᱟᱠᱟᱫᱼᱟ᱾ ᱟᱢ ᱫᱚ ᱡᱟᱦᱟᱱᱟᱜ ᱜᱮ ᱞᱟᱹᱭ ᱢᱮᱥᱮ, ᱤᱧᱟᱹᱝ ᱚᱱᱛᱚᱨ ᱫᱚ ᱵᱟᱝ ᱞᱟᱲᱮᱡᱚᱜᱼᱟ᱾ ᱟᱢᱟᱜ ᱵᱚᱸᱜᱟ ᱫᱟᱲᱮᱧ ᱨᱮᱡ ᱦᱟᱛᱟᱣᱟ᱾ ᱟᱢᱟᱜ ᱚᱠᱟ ᱞᱮᱠᱟᱱ ᱵᱚᱸᱜᱟ ᱵᱩᱨᱩ ᱦᱚᱸ ᱵᱟᱹᱧ ᱯᱩᱨᱚᱱ ᱦᱚᱪᱚᱣᱟᱜᱼᱟ᱾ ᱟᱨ ᱚᱱᱟ ᱫᱚ ᱞᱚᱜᱚᱱ ᱜᱮ᱾ ᱤᱧ ᱟᱢᱤᱡ ᱡᱟᱶᱟᱭ ᱫᱚ ᱜᱩᱡᱩᱜ ᱨᱮᱱᱟᱜ ᱥᱟᱹᱥᱛᱤᱧ ᱮᱢᱟᱭᱟ, ᱧᱮᱞᱟᱢ᱾ ᱟᱢ ᱤᱧᱟᱹᱜ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱮᱸᱰᱮᱠᱷᱟᱱ ᱟᱸᱡᱚᱢ ᱢᱮ, ᱥᱤᱧ ᱪᱟᱸᱫᱚ ᱥᱟᱹᱠᱷᱤ ᱠᱟᱛᱮ ᱢᱟᱹᱡᱷᱤ ᱜᱚᱰᱮᱛ ᱢᱚᱬᱮ ᱦᱚᱲ ᱥᱟᱢᱟᱝ ᱨᱮ ᱩᱱᱤ ᱥᱟᱶ ᱤᱧᱟᱹᱜ ᱵᱟᱯᱞᱟ ᱦᱩᱭ ᱞᱮᱱ ᱛᱤᱧᱟ, ᱵᱩᱡᱷᱟᱹᱣ ᱠᱮᱜᱼᱟᱢ? ᱤᱧᱟᱹᱜ ᱢᱚᱞᱚᱝ ᱨᱮ ᱡᱟᱦᱟᱸ ᱥᱤᱸᱫᱩᱨ ᱢᱮᱱᱟᱜᱼᱟ, ᱚᱱᱟ ᱫᱚ ᱤᱧ ᱡᱟᱶᱟᱭᱟᱜ ᱡᱤᱣᱤ ᱵᱟᱹᱲᱛᱤ ᱛᱟᱭᱟ᱾ ᱟᱨ ᱤᱧᱟᱹᱜ ᱢᱮᱲᱦᱮᱫ ᱥᱟᱠᱚᱢ ᱡᱚᱢᱨᱟᱡᱽ ᱫᱚᱢᱚᱱ ᱨᱮᱱᱟᱜ ᱫᱟᱲᱮ ᱠᱟᱱᱟ᱾ ᱟᱨ ᱤᱧᱟᱹᱜ ᱥᱩᱫ ᱨᱮ ᱡᱟᱦᱟᱸ ᱵᱟᱦᱟ ᱢᱮᱱᱟᱜᱼᱟ, ᱚᱱᱟ ᱫᱚ ᱥᱟᱹᱜᱩᱱ ᱥᱟᱸᱫᱮᱥ᱾ ᱡᱟᱸᱜᱟ ᱨᱮ ᱡᱟᱦᱟᱸ ᱟᱸᱜᱚᱴ ᱢᱮᱱᱟᱜᱼᱟ, ᱚᱱᱟ ᱫᱚ ᱦᱩᱭᱩᱜ ᱠᱟᱱᱟ ᱠᱟᱢᱫᱮᱵᱟᱜ ᱫᱟᱲᱮ᱾ ᱟᱨ ᱱᱚᱣᱟ ᱥᱟᱠᱚᱢ ᱦᱩᱭᱩᱜ ᱠᱟᱱᱟ ᱱᱟᱯᱟᱭ ᱢᱚᱞᱚᱝ ᱨᱮᱱᱟᱜ ᱪᱤᱱ᱾ ᱢᱮᱱᱠᱷᱟᱱ ᱟᱢ ᱫᱚ ᱢᱚᱞᱚᱝ ᱟᱹᱪᱩᱨ ᱞᱟᱦᱟ ᱨᱮᱜᱮ ᱨᱟᱺᱰᱤᱢ ᱥᱟᱡᱟᱣ ᱟᱠᱟᱱᱟ᱾ ᱤᱧ ᱞᱮᱠᱟᱱ ᱡᱟᱶᱟᱭ ᱥᱮᱵᱟ ᱛᱤᱨᱞᱟᱹ ᱪᱮᱛᱟᱱ ᱵᱚᱸᱜᱟ ᱵᱩᱨᱩᱣᱟᱜ ᱛᱷᱩᱢ ᱥᱟᱨᱟ ᱜᱷᱟᱹᱲᱤᱡ ᱛᱟᱦᱮᱱᱟ᱾ ᱟᱢ ᱤᱧ ᱡᱟᱶᱟᱭᱟᱜ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱴᱷᱤᱠ ᱢᱮᱱᱟᱜᱼᱟ, ᱮᱸᱰᱮᱠᱷᱟᱱ ᱧᱮᱞ ᱡᱚᱝ ᱢᱮ᱾ ᱢᱟᱹᱱᱢᱤ ᱨᱩᱯ ᱛᱮ ᱟᱢ ᱜᱮᱢ ᱢᱟᱨᱟᱝᱟ ᱵᱟᱝ? ᱥᱮ ᱵᱚᱸᱜᱟ ᱨᱩᱯ ᱛᱮ ᱤᱧᱤᱧ ᱢᱟᱨᱟᱝᱟ? ᱦᱮᱸ? ᱮᱭ, ᱢᱟᱨᱥᱟᱞ᱾ ᱦᱮᱸ? ᱡᱚᱦᱟᱨ ᱜᱮ ᱥᱮᱨ᱾ ᱦᱮᱸ, ᱡᱚᱦᱟᱨ ᱜᱮ᱾ ᱥᱟᱜᱮᱱ, please take your seat. ᱮᱭ, ᱟᱢ ᱪᱮᱫᱟᱜ ᱢᱩᱞᱤᱱᱮᱢ ᱧᱮᱞᱚᱜ ᱠᱟᱱᱟ? ᱢᱩᱞᱤᱱ ᱵᱟᱠᱷᱟᱱ ᱪᱮᱫ ᱞᱮᱠᱟᱢ ᱧᱮᱞᱤᱧᱟ? ᱢᱤᱫᱴᱟᱝ ᱛᱟᱭᱚᱢ ᱟᱨ ᱢᱤᱫᱴᱟᱝ ᱜᱷᱚᱴᱚᱱᱟ᱾ ᱚᱲᱟᱜ ᱨᱮ ᱟᱨ ᱢᱤᱫ ᱴᱮᱱᱥᱚᱱ᱾ ᱚᱯᱷᱤᱥ ᱨᱮ ᱢᱚᱱᱮ ᱦᱚᱸ ᱵᱟᱝ ᱫᱩᱲᱩᱵᱼᱟ᱾ ᱚᱲᱟᱜ ᱫᱚ ᱯᱚᱨᱟᱭᱱᱤ ᱡᱮᱱᱚ ᱵᱚᱸᱜᱟ ᱚᱲᱟᱜ ᱮ ᱛᱮᱭᱟᱨ ᱟᱠᱟᱫᱟᱭ᱾ ᱚᱠᱟᱛᱤᱧ ᱪᱟᱞᱟᱜᱼᱟ, ᱞᱟᱹᱭ ᱢᱮ? ᱱᱚᱣᱟ ᱛᱟᱭᱚᱢ ᱨᱮ ᱢᱮᱱᱟᱜᱼᱟ ᱢᱚᱱᱥᱟ ᱟᱭᱳᱣᱟᱜ ᱚᱨᱥᱚᱝ᱾ ᱩᱱᱤᱭᱟᱜ ᱡᱷᱩᱴ ᱡᱷᱟᱢᱮᱞᱟ ᱢᱮᱴᱟᱣ ᱞᱮᱠᱷᱟᱱ ᱜᱮ ᱥᱩᱠ ᱥᱟᱱᱛᱤ ᱛᱮᱵᱚᱱ ᱛᱟᱦᱮᱸ ᱫᱟᱲᱮᱭᱟᱜᱼᱟ᱾ You are right. Thank you. ᱢᱟᱨᱥᱟᱞ, ᱱᱚᱣᱟ ᱠᱟᱛᱷᱟ ᱜᱮ ᱟᱢ ᱞᱟᱹᱞᱟᱹᱭ ᱤᱧ ᱦᱮᱡ ᱞᱮᱱᱟ᱾ ᱦᱟᱱᱟ ᱴᱚᱞᱟ ᱨᱮ ᱪᱮᱛᱟ ᱡᱟᱱ ᱜᱩᱨᱩ ᱢᱮᱱᱟᱭ? ᱵᱮᱥ ᱧᱩᱛᱩᱢᱟᱱ ᱩᱱᱤ᱾ ᱟᱵᱚ ᱡᱩᱫᱤ ᱱᱚᱣᱟ ᱠᱚ ᱠᱟᱛᱷᱟ ᱠᱚᱵᱚᱱ ᱢᱮᱛᱟᱭᱟ, ᱱᱤᱥᱪᱚᱭ ᱩᱯᱟᱹᱭ ᱩᱰᱩᱝᱚᱜᱼᱟ᱾ ᱟᱲᱟᱜ ᱠᱟᱜ ᱢᱮᱥᱮ ᱚᱱᱟ ᱫᱚ᱾ ᱤᱧ ᱫᱚ ᱚᱱᱟ ᱥᱚᱵ ᱵᱟᱹᱧ ᱯᱟᱹᱛᱭᱟᱹᱜ ᱜᱮᱭᱟ᱾ ᱵᱚᱭᱦᱟ, ᱯᱟᱹᱛᱭᱟᱹᱣ ᱠᱷᱚᱱ ᱢᱟᱨᱟᱝ ᱫᱚ ᱦᱩᱭᱩᱜ ᱠᱟᱱᱟ ᱥᱟᱱᱛᱤ᱾ ᱯᱟᱞᱮᱱ ᱡᱟᱦᱟᱸᱭ ᱠᱚ ᱮᱢ ᱫᱟᱲᱮᱭᱟᱜ ᱠᱷᱟᱱ, ᱮᱸᱰᱮᱠᱷᱟᱱ ᱟᱵᱚᱣᱟᱜ ᱫᱚ ᱪᱮᱫ? ᱪᱚᱞᱚ ᱥᱮ᱾ ᱚᱲᱟᱜ ᱨᱮ ᱪᱟᱞᱟᱣ ᱠᱷᱟᱱ ᱯᱚᱨᱟᱭᱱᱤ, ᱱᱚᱰᱮ ᱦᱮᱡ ᱞᱮᱠᱷᱟᱱ ᱟᱹᱵᱤᱱ᱾ ᱴᱷᱤᱠ ᱢᱮᱱᱟᱜᱼᱟ, ᱪᱚᱞᱚ ᱵᱚᱱ᱾